ᱢᱩᱥᱠᱤᱞ ᱨᱮ ᱟᱹᱰᱤ ᱜᱷᱟᱹᱲᱤᱡ ᱠᱷᱚᱱ ᱴᱨᱟᱢᱯ ᱤᱧ ᱛᱟᱺᱜᱤ ᱟᱠᱟᱫᱼᱟ, ᱵᱟᱴ ᱵᱟᱹᱧ ᱧᱟᱢᱮᱜᱼᱟ᱾ ᱟᱹᱣᱨᱤ ᱦᱤᱡᱩᱜ ᱵᱷᱳᱨ ᱛᱟᱺᱜᱤ ᱦᱟᱛᱟᱲ ᱟᱱᱟᱭ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱱᱤᱛᱚᱜ ᱢᱤᱱᱟᱹᱧᱟ ᱠᱳᱞᱠᱟᱛᱟ ᱨᱮ᱾ ᱠᱳᱞᱠᱟᱛᱟ ᱥᱮᱴᱮᱨ ᱠᱟᱹᱱᱟᱹᱧ ᱥᱮᱛᱟᱜ ᱨᱮ, ᱟᱨ ᱛᱮᱦᱮᱧ ᱨᱮᱭᱟᱜ ᱥᱮᱛᱟᱜ ᱨᱮᱭᱟᱜ ᱮᱛᱚᱦᱚᱵ ᱦᱩᱭᱩᱜ ᱠᱟᱱᱟ ᱪᱟᱭ ᱥᱟᱞᱟᱜ ᱛᱮ, ᱠᱳᱞᱠᱟᱛᱟ ᱨᱮᱭᱟᱜ ᱢᱟᱴᱠᱟ ᱣᱟᱞᱟ ᱪᱟᱭ᱾ ᱟᱨ ᱱᱤᱛᱚᱜ ᱱᱟᱦᱟᱜ ᱨᱩᱢ ᱯᱟᱱᱛᱮ ᱱᱟᱦᱟᱜ ᱤᱧ ᱥᱮᱱᱚᱜ ᱞᱟᱹᱜᱤᱫ᱾ ᱟᱨ ᱮᱠᱪᱩᱭᱮᱞᱤ ᱱᱚᱰᱮ ᱛᱟᱭᱚᱢ ᱨᱮ ᱢᱳᱵᱟᱭᱤᱞ ᱢᱟᱨᱠᱮᱴ ᱛᱟᱦᱮᱸ ᱞᱮᱱᱟ, ᱚᱸᱰᱮᱧ ᱦᱮᱡ ᱞᱮᱱᱟ ᱢᱳᱵᱟᱭᱤᱞ ᱴᱨᱟᱭᱯᱚᱰ ᱦᱟᱛᱟᱣ ᱵᱟᱠᱷᱨᱟ, ᱵᱟᱴ ᱯᱩᱨᱟᱹ ᱵᱚᱱᱫᱚ ᱜᱮᱭᱟ᱾ ᱱᱤᱛᱚᱝ ᱴᱟᱭᱤᱢ ᱦᱩᱭᱩᱜ ᱠᱟᱱᱟ ᱥᱮᱛᱟᱜ ᱨᱮ 8 ᱵᱟᱡᱮ, ᱟᱨ ᱱᱤᱛᱚᱝ ᱱᱚᱝᱠᱟᱛᱮ ᱥᱟᱢᱟᱝ ᱛᱮ ᱴᱨᱟᱢᱯ ᱯᱟᱨᱚᱢᱚᱜ ᱠᱟᱱ ᱛᱟᱦᱮᱸᱫ ᱱᱚᱝᱠᱟᱛᱮ᱾ ᱤᱧ ᱵᱷᱟᱹᱵᱤ ᱠᱮᱫᱟᱹᱧ ᱡᱮ ᱚᱸᱰᱮ ᱠᱷᱚᱱ ᱴᱨᱟᱢᱯ ᱨᱮ ᱫᱩᱲᱩᱵ ᱧᱚᱜᱚᱜ ᱟᱹᱧ᱾ ᱠᱳᱞᱠᱟᱛᱟ ᱨᱮ ᱩᱱᱟᱹᱜ ᱫᱤᱱᱤᱧ ᱛᱟᱦᱮᱸᱭᱮᱱᱟ, ᱡᱚᱛᱚᱣᱟᱜ ᱨᱤᱧ ᱫᱩᱲᱩᱵ ᱟᱠᱟᱱᱟ, ᱴᱨᱟᱢᱯ ᱨᱮᱜᱮ ᱟᱹᱣᱨᱤᱧ ᱫᱩᱲᱩᱵ ᱟᱠᱟᱱᱟ, ᱢᱮᱴᱨᱳ ᱠᱚᱨᱮ ᱡᱚᱛᱚᱣᱟᱜ ᱨᱤᱧ ᱫᱩᱲᱩᱵ ᱟᱠᱟᱱᱟ᱾ ᱟᱨ ᱪᱮᱫ ᱤᱧ ᱢᱮᱱᱟ, ᱛᱮᱦᱮᱧ ᱢᱟ ᱥᱟᱠᱨᱟᱛ ᱠᱟᱱᱟ, ᱥᱟᱹᱜᱩᱱ ᱥᱟᱠᱨᱟᱛ᱾ ᱟᱨ ᱢᱟᱱᱮ ᱛᱮᱦᱮᱧ ᱫᱚ 15 ᱛᱟᱹᱨᱤᱠᱷ ᱵᱷᱤᱰᱤᱭᱳ ᱯᱮ ᱧᱮᱞᱮᱫᱼᱟ, ᱵᱟᱴ ᱤᱧ ᱫᱚ 14 ᱛᱟᱹᱨᱤᱠᱷ ᱵᱷᱤᱰᱤᱭᱳᱧ ᱵᱮᱱᱟᱣᱟ᱾ ᱛᱚ ᱪᱟᱧ ᱧᱩ ᱞᱮᱜᱮ, ᱛᱟᱨᱯᱚᱨᱮ ᱵᱚᱱ ᱚᱰᱚᱠᱚᱜᱼᱟ᱾ ᱥᱮᱛᱟᱜ ᱠᱷᱚᱱ ᱯᱩᱨᱟᱹ ᱨᱮᱥᱴ ᱤᱧ ᱤᱫᱤᱭᱮᱫ ᱛᱟᱦᱮᱸᱫ ᱟᱨ ᱯᱟᱨᱢᱤᱴ ᱠᱚ ᱵᱮᱱᱟᱣ ᱠᱮᱜᱼᱟᱹᱧ᱾ ᱟᱨ ᱱᱤᱛᱚᱝ ᱫᱚ 4 ᱵᱟᱡᱟᱜ ᱠᱟᱱᱟ, 4, 4:30 ᱵᱟᱡᱟᱜ ᱠᱟᱱᱟ᱾ ᱟᱨ ᱤᱧ ᱴᱷᱮᱱ ᱮᱠᱪᱩᱭᱮᱞᱤ ᱢᱳᱵᱟᱭᱤᱞ ᱴᱨᱟᱭᱯᱚᱰ ᱵᱟᱹᱱᱩᱜ ᱟᱹᱱᱤᱡ, ᱤᱧ ᱱᱚᱨᱢᱟᱞᱤ ᱯᱷᱳᱱ ᱥᱟᱵ ᱠᱟᱛᱮ ᱜᱤᱧ ᱵᱞᱚᱜᱤᱝᱟ᱾ ᱟᱨ ᱠᱚᱢᱯᱷᱚᱨᱴᱮᱵᱚᱞ ᱤᱧ ᱵᱩᱡᱷᱟᱹᱣᱟ, ᱵᱟᱴ ᱴᱨᱟᱭᱯᱚᱰ ᱤᱧ ᱤᱫᱤ ᱛᱚᱨᱟᱭᱮᱫᱼᱟ ᱱᱤᱭᱟᱹ ᱫᱷᱟᱣ ᱠᱟᱹᱴᱤᱡ, ᱡᱮᱦᱮᱛᱩ ᱚᱱᱟ ᱫᱚ ᱦᱤᱞ ᱥᱴᱮᱥᱚᱱ ᱠᱚ ᱛᱟᱦᱮᱱᱟ, ᱚᱱᱟ ᱠᱷᱟᱹᱛᱤᱨ ᱚᱸᱰᱮ ᱦᱤᱞ ᱥᱴᱮᱥᱚᱱ ᱠᱚᱨᱮ ᱤᱭᱩᱡᱽ ᱵᱟᱲᱟ ᱵᱟᱠᱷᱨᱟ, ᱵᱮᱥ ᱵᱮᱥ ᱥᱚᱴ ᱚᱰᱚᱠ ᱵᱟᱠᱷᱨᱟ, ᱛᱚ ᱚᱱᱟ ᱠᱷᱟᱹᱛᱤᱨ᱾ ᱟᱨ ᱥᱴᱮᱵᱤᱞᱟᱭᱡᱮᱥᱚᱱ ᱢᱟ ᱢᱮᱱᱟᱜᱼᱟ, ᱵᱟᱴ ᱚᱱᱟ ᱥᱴᱤᱞ ᱥᱚᱴ ᱠᱚ ᱵᱟᱠᱷᱨᱟ ᱚᱱᱟ ᱠᱷᱟᱹᱛᱤᱨ ᱱᱟᱦᱟᱜ ᱤᱧ ᱠᱤᱨᱤᱧᱮᱜᱼᱟ᱾ ᱟᱨ ᱜᱟᱯᱟ ᱥᱮᱛᱟᱜ ᱱᱟᱦᱟᱜ 11 ᱵᱟᱡᱮ ᱱᱚᱰᱮ ᱠᱷᱚᱱᱤᱧ ᱚᱰᱚᱠᱚᱜ ᱠᱟᱱᱟ᱾ ᱟᱨ ᱥᱟᱠᱨᱟᱛ ᱨᱮ ᱚᱲᱟᱜ ᱠᱷᱚᱱ ᱠᱚ ᱯᱷᱳᱱ ᱵᱟᱲᱟ ᱟᱹᱧ ᱠᱟᱱ ᱛᱟᱦᱮᱱᱟ, ᱟᱹᱣᱨᱤᱧ ᱨᱚᱯᱚᱲᱟ ᱱᱟᱦᱟᱜ᱾ ᱟᱨ ᱮᱠᱪᱩᱭᱮᱞᱤ ᱜᱤᱫᱽᱨᱟᱹ ᱵᱮᱲᱟ ᱥᱟᱠᱨᱟᱛ ᱫᱚ ᱟᱹᱰᱤ ᱤᱱᱴᱟᱨᱮᱥᱴᱤᱝ ᱛᱟᱦᱮᱱ ᱛᱟᱦᱮᱸᱫ᱾ ᱯᱩᱨᱟᱹ ᱥᱟᱠᱨᱟᱛ 10 ᱫᱤᱱ ᱢᱟᱲᱟᱝ ᱠᱷᱚᱱ ᱟᱞᱮ ᱡᱟᱦᱟᱸ ᱵᱟᱹᱫᱽ ᱨᱮ ᱦᱩᱲᱩ ᱛᱟᱦᱮᱱᱟ ᱥᱮ, ᱦᱩᱲᱩ ᱦᱟᱞᱟᱝ ᱞᱮ ᱥᱮᱱᱚᱜᱼᱟ, ᱚᱱᱟ ᱜᱮᱞᱮ ᱵᱮᱜᱽ ᱥᱟᱵ ᱠᱟᱛᱮ ᱡᱚᱛᱚ ᱵᱚᱭᱦᱟ, ᱯᱩᱨᱟᱹ ᱡᱚᱛᱚ ᱵᱚᱭᱦᱟ ᱦᱩᱲᱩ ᱦᱟᱞᱟᱝ ᱞᱮ ᱥᱮᱱᱚᱜᱼᱟ ᱟᱨ ᱢᱤᱫ ᱵᱩᱨᱟᱹ ᱜᱟᱱ ᱞᱮ ᱠᱟᱞᱮᱠᱴᱟ᱾ ᱛᱟᱨᱯᱚᱨᱮ ᱥᱟᱠᱨᱟᱛ ᱡᱚᱠᱷᱚᱱ ᱥᱮᱴᱮᱨ ᱥᱮᱴᱮᱨᱚᱜ ᱡᱚᱠᱷᱟᱜ ᱫᱚ ᱚᱱᱟᱞᱮ, ᱠᱤᱪᱷᱩ ᱫᱚ ᱛᱟᱵᱮᱱᱚᱜᱼᱟ, ᱠᱤᱪᱷᱩ ᱫᱚ ᱦᱚᱞᱚᱝᱚᱜᱼᱟ᱾ ᱟᱨ ᱚᱱᱟ ᱛᱟᱨᱯᱚᱨᱮ ᱩᱱ ᱡᱚᱠᱷᱟᱜ ᱫᱚ ᱵᱷᱮᱜᱟᱨ ᱮᱠᱥᱟᱭᱤᱴᱢᱮᱱᱴ ᱛᱟᱦᱮᱱ ᱛᱟᱦᱮᱸᱫ, ᱱᱟᱣᱟ ᱰᱨᱮᱥ, ᱥᱩᱠᱨᱤ ᱡᱤᱞ ᱯᱤᱴᱷᱟᱹ ᱠᱚ, ᱟᱭᱢᱟ ᱰᱷᱮᱨ ᱡᱤᱱᱤᱥ, ᱥᱤᱢ ᱛᱩᱯᱩᱫ ᱠᱚᱠᱚ ᱤᱫᱤ ᱞᱮ ᱛᱟᱦᱮᱸᱫ᱾ ᱛᱚ ᱩᱱ ᱡᱚᱠᱷᱟᱜ ᱮᱠᱥᱟᱭᱤᱴᱢᱮᱱᱴ ᱟᱨ ᱱᱤᱛᱚᱝ ᱮᱠᱥᱟᱭᱤᱴᱢᱮᱱᱴ ᱠᱟᱛᱷᱟ ᱫᱚᱧ ᱞᱟᱹᱭᱟ, ᱱᱤᱭᱟᱹ ᱞᱟᱥᱴ 3 ᱤᱭᱟᱨ ᱜᱟᱱ ᱦᱩᱭᱮᱱᱟ, ᱵᱟᱹᱧ ᱥᱮᱞᱤᱵᱨᱮᱴ ᱟᱠᱟᱫᱼᱟ ᱥᱟᱠᱨᱟᱛ᱾ ᱟᱨ ᱞᱟᱥᱴ ᱤᱭᱟᱨ ᱦᱚᱸ ᱱᱤᱭᱩ ᱤᱭᱟᱨ ᱦᱚᱸ ᱠᱳᱞᱠᱟᱛᱟ ᱨᱮᱜᱮᱧ ᱢᱟᱱᱟᱣ ᱞᱮᱜᱼᱟ, ᱟᱨ ᱥᱟᱠᱨᱟᱛ ᱦᱚᱸ ᱞᱟᱥᱴ ᱤᱭᱟᱨ ᱫᱚ ᱤᱭᱟᱹ ᱨᱮᱜᱮᱧ ᱛᱟᱦᱮᱸ ᱞᱮᱱᱟ ᱯᱟᱞᱮᱫ᱾ ᱦᱳᱭ, ᱠᱳᱞᱠᱟᱛᱟ ᱨᱮᱜᱮᱧ ᱛᱟᱦᱮᱸ ᱞᱮᱱᱟ, ᱱᱮᱥ ᱦᱚᱸ ᱠᱳᱞᱠᱟᱛᱟ ᱨᱮᱜᱮ ᱢᱤᱱᱟᱹᱧᱟ, ᱵᱟᱴ ᱱᱤᱛᱚᱝ ᱫᱷᱟᱹᱵᱤᱡ ᱡᱤᱞ ᱜᱮ ᱟᱹᱣᱨᱤᱧ ᱡᱚᱢᱟ᱾ ᱟᱨ ᱛᱮᱦᱮᱧ ᱟᱹᱭᱩᱵ ᱡᱚᱠᱷᱚᱱ ᱢᱚᱱᱮᱭᱟ ᱡᱟᱦᱟᱸ ᱜᱮ ᱮᱠᱞᱟ ᱨᱮᱦᱚᱸ ᱠᱟᱹᱴᱤᱡ ᱡᱚᱢ ᱵᱟᱲᱟ ᱧᱚᱜ ᱦᱩᱭᱩᱜᱼᱟ᱾ ᱟᱨ ᱱᱤᱛᱚᱝ ᱤᱧ ᱥᱮᱱᱚᱜ ᱠᱟᱱᱟ ᱱᱤᱭᱩ ᱢᱟᱨᱠᱮᱴ, ᱵᱟᱝᱟ, ᱱᱤᱭᱩ ᱢᱟᱨᱠᱮᱴ ᱥᱩᱨ ᱨᱮ ᱟᱨ ᱢᱤᱫᱴᱟᱝ ᱢᱳᱵᱟᱭᱤᱞ ᱟᱨ ᱠᱮᱢᱮᱨᱟ ᱢᱟᱨᱠᱮᱴ ᱢᱮᱱᱟᱜᱼᱟ, ᱚᱸᱰᱮ ᱠᱷᱚᱱ ᱴᱨᱟᱭᱯᱚᱰ ᱱᱟᱦᱟᱜ ᱤᱧ ᱦᱟᱛᱟᱣᱟ ᱱᱟᱦᱟᱜ᱾ ᱟᱨ ᱴᱨᱟᱢᱯ ᱨᱮ ᱥᱮᱛᱟᱜ ᱠᱷᱚᱱᱤᱧ ᱢᱮᱱᱟ ᱫᱮᱡᱚᱜ ᱥᱟᱱᱟᱧ ᱠᱟᱱᱟ, ᱛᱮᱦᱮᱧ ᱫᱚ ᱫᱮᱡ ᱧᱚᱜᱚᱜ ᱜᱤᱭᱟᱹᱧ, ᱫᱷᱚᱨᱚ ᱴᱨᱟᱢᱯ ᱤᱧ ᱧᱟᱢ ᱠᱮᱜᱼᱟ, ᱮᱴᱞᱤᱥᱴ 1-2 ᱠᱤᱞᱳᱢᱤᱴᱟᱨ ᱫᱷᱟᱹᱵᱤᱡ ᱦᱚᱸ᱾ ᱟᱯᱮᱧ ᱫᱮᱠᱷᱟᱣ ᱟᱯᱮᱭᱟ, ᱫᱮᱞᱟ᱾ ᱛᱚ ᱮᱠᱪᱩᱭᱮᱞᱤ ᱱᱚᱣᱟ ᱫᱚ ᱠᱮᱢᱮᱨᱟ ᱢᱟᱨᱠᱮᱴ ᱛᱟᱦᱮᱸ ᱞᱮᱱᱟ, ᱱᱚᱣᱟ ᱢᱤᱫᱴᱟᱝ ᱴᱨᱟᱭᱯᱚᱰ ᱤᱧ ᱦᱟᱛᱟᱣ ᱠᱮᱜᱼᱟ᱾ ᱟᱨ ᱢᱤᱫᱴᱟᱝ ᱢᱟᱭᱤᱠ ᱦᱟᱛᱟᱣ ᱨᱮᱭᱟᱜ ᱛᱟᱦᱮᱸ ᱞᱮᱱᱟ, ᱵᱟᱴ ᱯᱩᱭᱥᱟᱹ ᱱᱤᱛᱚᱜ ᱵᱟᱹᱱᱩᱜ ᱟᱹᱱᱤᱡ᱾ ᱡᱚᱠᱷᱚᱱ ᱚᱨᱩᱱᱟᱪᱚᱞ ᱯᱨᱚᱫᱮᱥ ᱠᱷᱚᱱᱤᱧ ᱨᱩᱣᱟᱹᱲᱟ, ᱩᱱ ᱡᱚᱠᱷᱚᱱ ᱦᱟᱸᱜ ᱢᱤᱫᱴᱟᱝ ᱤᱧ ᱦᱟᱛᱟᱣᱟ ᱱᱟᱦᱟᱜ ᱢᱟᱭᱤᱠ, ᱥᱯᱮᱥᱟᱞᱤ ᱢᱚᱛᱞᱚᱵ ᱵᱷᱤᱲ ᱠᱚᱨᱮ᱾ ᱮᱥᱮ ᱦᱚᱸ ᱢᱚᱛᱞᱚᱵ ᱤᱧᱟᱹᱜ ᱟᱭᱯᱷᱳᱱ ᱨᱮᱭᱟᱜ ᱢᱟᱭᱤᱠ ᱫᱚ ᱴᱷᱤᱠ ᱴᱷᱟᱠ ᱜᱮᱭᱟ, ᱵᱟᱴ ᱮᱱᱛᱮ ᱨᱮᱦᱚᱸ ᱟᱨ ᱢᱤᱫᱴᱟᱝ ᱢᱟᱭᱤᱠ ᱤᱧ ᱠᱤᱨᱤᱧᱟ, ᱟᱨ ᱠᱤᱪᱷᱩ ᱜᱟᱱ ᱥᱟᱢᱟᱱ ᱦᱟᱸᱜ ᱜᱳᱯᱨᱳ ᱠᱚᱨᱮ ᱠᱤᱨᱤᱧ ᱨᱮᱭᱟᱜ ᱢᱮᱱᱟᱜᱼᱟ᱾ ᱵᱟᱴ ᱧᱮᱞ ᱞᱮᱜᱤᱧ ᱥᱤᱪᱩᱭᱮᱥᱚᱱ ᱪᱮᱫ ᱥᱮᱱᱚᱜ ᱠᱟᱱᱟ ᱛᱟᱯᱚᱨᱮ᱾ ᱟᱨ ᱱᱤᱛᱚᱜ ᱧᱮᱞ ᱞᱮᱜᱤᱧ ᱪᱮᱫ ᱡᱚᱢᱟᱜ ᱥᱟᱢᱟᱱ ᱠᱚ ᱠᱤᱨᱤᱧ ᱵᱟᱲᱟ ᱠᱟᱛᱮ ᱛᱟᱯᱚᱨᱮ ᱱᱟᱦᱟᱜ ᱨᱩᱢ ᱛᱮ ᱨᱩᱣᱟᱹᱲ ᱦᱩᱭᱩᱜᱼᱟ᱾ ᱨᱮᱥᱴ ᱠᱟᱹᱴᱤᱡ ᱦᱟᱛᱟᱣ ᱦᱩᱭᱩᱜᱼᱟ, ᱵᱷᱤᱰᱤᱭᱳ ᱠᱚ ᱮᱰᱤᱴᱤᱝ ᱵᱟᱲᱟ ᱠᱟᱛᱮ ᱛᱟᱯᱚᱨᱮ ᱱᱟᱦᱟᱜ ᱜᱟᱯᱟ ᱥᱮᱛᱟᱜ ᱯᱷᱞᱟᱭᱤᱴ ᱥᱟᱵ ᱦᱩᱭᱩᱜᱼᱟ ᱱᱟᱦᱟᱜ᱾ ᱮᱠᱪᱩᱭᱮᱞᱤ ᱨᱮ ᱟᱹᱰᱤ ᱜᱷᱟᱹᱲᱤᱡ ᱠᱷᱚᱱ ᱴᱨᱟᱢᱯ ᱤᱧ ᱛᱟᱺᱜᱤ ᱟᱠᱟᱫᱼᱟ, ᱵᱟᱴ ᱵᱟᱹᱧ ᱧᱟᱢᱮᱜᱼᱟ᱾ ᱟᱹᱣᱨᱤ ᱦᱤᱡᱩᱜ ᱵᱷᱳᱨ ᱛᱟᱺᱜᱤ ᱦᱟᱛᱟᱲ ᱮᱱᱟᱹᱧ᱾ ᱯᱩᱨᱟᱹ ᱤᱪᱪᱷᱟᱹ ᱛᱤᱧ ᱢᱮᱱᱟᱜᱼᱟ ᱡᱮ ᱴᱨᱟᱢᱯ ᱨᱮ ᱛᱮᱦᱮᱧ ᱤᱧ ᱫᱩᱲᱩᱵᱟ, ᱵᱟᱴ ᱧᱮᱞ ᱮᱫ ᱛᱤᱧ ᱵᱟᱭ ᱦᱤᱡᱩᱜ ᱠᱟᱱᱟ ᱱᱟᱦᱟᱜ᱾ ᱛᱚ ᱮᱠᱪᱩᱭᱮᱞᱤ ᱢᱟᱨᱠᱮᱴ ᱠᱷᱚᱱ ᱨᱩᱣᱟᱹᱲ ᱮᱱᱟᱹᱧ, ᱟᱨ ᱡᱟᱦᱟᱸ ᱛᱤᱱᱟᱹᱜ ᱥᱟᱢᱟᱱ ᱠᱤᱨᱤᱧ ᱠᱟᱛᱷᱟ ᱠᱤᱨᱤᱧ ᱠᱮᱜᱼᱟᱹᱧ᱾ ᱟᱨ ᱪᱮᱫ ᱤᱧ ᱞᱟᱹᱭᱟ, ᱢᱮᱴᱨᱳ ᱨᱮ ᱫᱮᱡᱚᱜ ᱟᱹᱧ ᱢᱮᱱᱛᱮ ᱵᱟᱹᱧ ᱫᱮᱡ ᱞᱮᱱᱟ, ᱵᱟᱴ ᱱᱮᱠᱥᱴ ᱴᱟᱭᱤᱢ ᱤᱧ ᱦᱤᱡᱩᱜ ᱠᱟᱱᱟ᱾ ᱢᱮᱴᱨᱳ ᱫᱚ ᱵᱟᱝ, ᱢᱮᱴᱨᱳ ᱨᱮᱢᱟᱧ ᱫᱮᱡ ᱞᱮᱱᱟ, ᱴᱨᱟᱢᱯ᱾ ᱵᱟᱴ ᱴᱨᱟᱢᱯ ᱨᱮᱫᱚ ᱟᱹᱰᱤ ᱥᱮᱨᱢᱟ ᱞᱟᱛᱟᱨ ᱨᱮ ᱢᱤᱫ ᱫᱷᱟᱣ ᱤᱧ ᱫᱮᱡ ᱞᱮᱱ ᱞᱮᱠᱟᱧ ᱩᱭᱦᱟᱹᱨᱮᱜᱼᱟ, ᱫᱩᱨᱜᱟ ᱯᱩᱡᱟ ᱨᱮ, ᱵᱟᱴ ᱜᱤᱫᱽᱨᱟᱹ ᱜᱮ ᱛᱟᱦᱮᱱᱟᱹᱧ ᱩᱱ ᱡᱚᱠᱷᱚᱱ ᱫᱚ, ᱡᱚᱠᱷᱚᱱ ᱯᱷᱟᱥᱴ ᱴᱟᱭᱤᱢ ᱤᱧ ᱠᱳᱞᱠᱟᱛᱟᱧ ᱦᱮᱡ ᱞᱮᱱᱟ᱾ ᱫᱮᱡ ᱟᱠᱟᱱᱟᱹᱧ ᱪᱮ ᱵᱟᱝᱟ ᱵᱟᱹᱧ ᱩᱭᱦᱟᱹᱨᱮᱜᱼᱟ, ᱵᱟᱴ ᱩᱱ ᱡᱚᱠᱷᱚᱱ ᱫᱚ ᱟᱹᱰᱤ ᱥᱚᱠᱛᱚ ᱢᱮᱴᱨᱳ ᱪᱟᱹᱞᱩᱜ ᱛᱟᱦᱮᱱ᱾ ᱟᱨ ᱪᱮᱫ ᱤᱧ ᱞᱟᱹᱭᱟ, 15-20 ᱫᱤᱱ ᱵᱟᱠᱷᱨᱟᱧ ᱥᱮᱱᱚᱜ ᱠᱟᱱᱟ ᱱᱤᱛᱚᱝ ᱱᱟᱦᱟᱜ ᱚᱨᱩᱱᱟᱪᱚᱞ ᱯᱨᱚᱫᱮᱥ᱾ ᱵᱟᱹᱧ ᱵᱟᱲᱟᱭᱟ ᱪᱮᱫ ᱞᱮᱠᱟ ᱫᱤᱥᱚᱢ ᱛᱟᱦᱮᱸ ᱠᱚᱜᱼᱟ᱾ ᱥᱮ ᱚᱨᱩᱱᱟᱪᱚᱞ ᱯᱨᱚᱫᱮᱥ ᱵᱟᱨᱮᱛᱮ ᱟᱸᱡᱚᱢ ᱟᱠᱟᱫᱟᱹᱧ, ᱠᱤᱪᱷᱤ ᱜᱟᱱ ᱜᱮ ᱥᱴᱟᱰᱤ ᱟᱠᱟᱫᱟᱹᱧ ᱠᱟᱹᱴᱤᱡ ᱠᱟᱹᱴᱤᱡ, ᱚᱱᱟ ᱠᱚ ᱱᱟᱦᱟᱜ ᱤᱧ ᱞᱟᱹᱭ ᱟᱯᱮᱭᱟ ᱱᱟᱦᱟᱜ᱾ ᱟᱨ ᱟᱹᱰᱤ ᱜᱟᱱ ᱦᱚᱲ ᱛᱚᱛᱷᱟᱯᱤ ᱢᱮᱱᱟᱜ ᱠᱚᱣᱟ ᱚᱸᱰᱮ ᱥᱟᱱᱛᱟᱲ ᱠᱚ, ᱟᱹᱰᱤ ᱜᱟᱱ ᱦᱚᱲ ᱚᱸᱰᱮ ᱥᱟᱱᱛᱟᱲ ᱠᱚ ᱡᱚᱵ ᱟᱠᱟᱫ ᱠᱚ, ᱟᱨ ᱠᱤᱪᱷᱤ ᱜᱟᱱ ᱦᱚᱲᱟᱜ ᱢᱮᱥᱮᱡᱽ ᱦᱚᱸ ᱦᱤᱡᱩᱜ ᱠᱟᱱᱟ ᱡᱮ ᱫᱟᱫᱟ ᱦᱤᱡᱩᱜ ᱢᱮ, ᱪᱮᱫ ᱦᱚᱸ ᱯᱨᱚᱵᱞᱮᱢ ᱵᱟᱭ ᱦᱩᱭᱩᱜᱼᱟ᱾ ᱵᱟᱴ ᱠᱤᱪᱷᱩ ᱜᱟᱱ ᱯᱟᱨᱢᱤᱴ ᱠᱚ ᱛᱟᱦᱮᱸ ᱞᱮᱱᱟ, ᱚᱱᱟ ᱠᱚ ᱱᱟᱦᱟᱜ ᱛᱮᱦᱮᱧ ᱮᱯᱞᱟᱭ ᱟᱠᱟᱫᱼᱟ ᱱᱟᱦᱟᱜ, ᱦᱤᱡᱩᱜᱼᱟ ᱱᱟᱦᱟᱜ ᱯᱟᱞᱮᱫ ᱥᱮᱛᱟᱜ ᱥᱩᱫᱷᱟᱹ᱾ ᱛᱚ ᱡᱟᱦᱟᱸ ᱯᱨᱚᱵᱞᱮᱢ ᱦᱩᱭᱩᱜᱼᱟ ᱯᱷᱮᱥ ᱟᱵᱚᱱ ᱱᱟᱦᱟᱜ᱾ ᱟᱨ ᱪᱮᱫ ᱤᱧ ᱞᱟᱹᱭᱮᱫ ᱛᱟᱦᱮᱱ, ᱟᱹᱰᱤ ᱞᱚᱜᱚᱱ ᱤᱱᱴᱟᱨᱮᱥᱴᱤᱝ ᱵᱷᱤᱰᱤᱭᱳᱧ ᱵᱮᱱᱟᱣᱟ᱾ ᱛᱮᱦᱮᱧᱟᱜ ᱵᱷᱤᱰᱤᱭᱳ ᱦᱩᱰᱤᱧ ᱦᱩᱰᱤᱧ ᱛᱟᱦᱮᱸ ᱞᱮᱱᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱪᱮᱱᱮᱞ ᱛᱤᱧ᱾ ᱟᱨ ᱪᱮᱫ ᱤᱧ ᱞᱟᱹᱭᱟ, ᱜᱟᱯᱟ ᱠᱷᱚᱱ ᱫᱚ ᱯᱩᱨᱟᱹ ᱫᱷᱩᱢ ᱫᱷᱟᱲᱟᱠᱟ ᱟᱵᱚᱱ᱾ ᱪᱚᱞᱚ, ᱵᱟᱭ ᱵᱟᱭ᱾